ᱟᱞᱟᱝᱟᱜ ᱫᱩᱞᱟᱹᱲ ᱥᱟᱹᱜᱟᱹᱭ ᱫᱚ ᱜᱚ, ᱪᱟᱸᱫᱚ ᱛᱚᱯᱚᱞ ᱥᱟᱹᱜᱟᱹᱭ ᱫᱚ ᱜᱚ, ᱦᱚᱲ ᱦᱚᱵᱚᱨ ᱛᱩᱯᱩᱫ ᱥᱤᱢ ᱡᱚᱲ ᱞᱮᱠᱟ ᱫᱚ ᱜᱚ, ᱟᱢᱟᱜ ᱧᱩᱛᱩᱢ ᱢᱩᱪᱟᱹᱫ ᱨᱮᱫᱚ ᱜᱚ, ᱟᱢᱟᱜ ᱧᱩᱛᱩᱢ ᱢᱩᱪᱟᱹᱫ ᱨᱮᱫᱚ ᱜᱚ, ᱤᱧᱟᱜ ᱧᱩᱛᱩᱢ ᱮᱦᱚᱵ ᱨᱮᱦᱚᱸ ᱜᱚ, ᱚᱱᱟ ᱜᱚ ᱛᱮᱜᱮ ᱛᱚ ᱜᱚ ᱟᱞᱟᱝ ᱫᱚᱞᱟᱝ ᱛᱚᱯᱚᱞ ᱟᱠᱟᱱ ᱦᱚᱲ ᱦᱚᱵᱚᱨ ᱥᱤᱢ ᱛᱩᱯᱩᱫ ᱡᱚᱲ ᱡᱚᱲᱟᱣ ᱞᱟᱝ ᱛᱚᱯᱚᱞ ᱟᱠᱟᱱ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱟᱹᱰᱤ ᱫᱤᱱ ᱯᱚᱨᱮ ᱱᱟᱦᱟᱜ ᱤᱧ ᱵᱞᱚᱜ ᱨᱤᱧ ᱦᱤᱡᱩᱜ ᱠᱟᱱ ᱛᱟᱵᱚᱱᱟ᱾ ᱪᱤᱠᱟᱹᱛᱮ ᱱᱚᱛᱮ ᱨᱮ ᱢᱮᱱᱟᱭᱟ ᱢᱟᱰᱟᱢ, ᱩᱛᱩᱭᱮᱫᱟᱭ᱾ ᱡᱚᱦᱟᱨ ᱜᱮ, ᱥᱟᱹᱜᱩᱱ ᱥᱮᱛᱟᱜ ᱡᱚᱛᱚ ᱠᱚᱜᱮ᱾ ᱱᱚᱜᱼᱚᱭ ᱥᱮᱛᱟᱜ ᱥᱮᱛᱟᱜ ᱨᱮ ᱛᱟᱵᱚᱱ ᱞᱮ ᱠᱤᱪᱮᱱ ᱥᱮᱱ ᱨᱮ ᱤᱥᱤᱱ ᱵᱟᱲᱟᱧ ᱪᱷᱩᱴᱟᱹᱣ ᱟᱠᱟᱱᱟᱹᱧ ᱮᱸᱜᱟᱛ ᱠᱷᱚᱱᱟᱜ᱾ ᱦᱟᱹᱠᱩᱭ ᱯᱷᱨᱟᱭᱮᱫ ᱠᱚᱣᱟ᱾ ᱦᱟᱹᱠᱩ ᱯᱷᱨᱟᱭ ᱦᱩᱭᱩᱜ ᱠᱟᱱᱟ, ᱟᱨ ᱰᱮᱠᱪᱤ ᱨᱮᱫᱚ ᱫᱟᱠᱟ ᱪᱚᱸᱫᱟ ᱦᱩᱭ ᱟᱠᱟᱱᱟ᱾ ᱟᱨ ᱚᱱᱟ ᱵᱟᱹᱴᱤ ᱨᱮᱫᱚ ᱤᱪᱟᱹᱜ ᱦᱟᱹᱠᱩ ᱢᱮᱱᱟᱜ ᱠᱚᱣᱟ᱾ ᱤᱪᱟᱹᱜ ᱦᱟᱹᱠᱩ᱾ ᱱᱚᱣᱟ ᱱᱤᱭᱟᱹ ᱵᱟᱨᱥᱤᱧ ᱟᱹᱰᱤ ᱡᱳᱨᱮ ᱡᱟᱹᱯᱩᱫᱮᱜᱼᱟ, ᱚᱱᱟ ᱞᱮᱠᱟᱛᱮ ᱟᱫᱚ ᱦᱟᱹᱠᱩ ᱱᱟᱦᱟᱜ ᱟᱹᱜᱩ ᱧᱚᱜ ᱦᱩᱭ ᱟᱠᱟᱱᱟ᱾ ᱟᱨ ᱤᱧ ᱢᱟ ᱱᱟᱦᱟᱜ ᱯᱟᱨᱟᱵᱽ ᱨᱮ ᱵᱟᱹᱧ ᱥᱮᱱ ᱞᱮᱱᱟ ᱫᱤᱥᱚᱢ ᱥᱮᱫ, ᱱᱟᱥᱮᱱᱟᱜ ᱦᱚᱲᱢᱚ ᱠᱚ ᱵᱮᱥ ᱵᱟᱝ ᱛᱟᱦᱮᱸ ᱠᱟᱱ ᱤᱫᱤᱛᱮ ᱥᱮᱱ ᱵᱟᱝ ᱦᱩᱭ ᱫᱟᱲᱮᱭᱟᱫᱟ᱾ ᱟᱫᱚ ᱢᱟᱰᱟᱢ ᱮᱠᱞᱟ ᱜᱮ ᱥᱮᱱ ᱞᱮᱱᱟ, ᱟᱡᱟᱜ ᱦᱚᱸ ᱠᱤᱪᱷᱤ ᱠᱟᱹᱢᱤ ᱛᱟᱦᱮᱸ ᱧᱚᱜ ᱠᱟᱱᱟ᱾ ᱟᱫᱚ ᱱᱟᱦᱟᱜ ᱦᱚᱞᱟ ᱴᱨᱮᱱ ᱛᱮ ᱨᱩᱣᱟᱹᱲ ᱟᱠᱟᱱᱟᱭ᱾ ᱦᱳᱭ, ᱦᱚᱞᱟ ᱱᱟᱦᱟᱜ ᱨᱩᱣᱟᱹᱲ ᱮᱱᱟ, ᱵᱚᱥ ᱛᱮ ᱦᱤᱡᱩᱜ ᱠᱟᱱ ᱛᱟᱦᱮᱱᱟ᱾ ᱟᱫᱚ ᱵᱚᱥ ᱢᱟ ᱟᱛᱨᱟ ᱦᱚᱨ ᱨᱮ ᱠᱷᱟᱨᱟᱯ ᱮᱱᱟ, ᱠᱷᱟᱱ ᱵᱟᱭ ᱟᱹᱜᱩ ᱞᱮᱜᱼᱟ᱾ ᱛᱟᱭᱚᱢ ᱠᱤᱧᱡᱷᱤᱨ ᱫᱤᱥᱚᱢ ᱱᱟᱦᱟᱜ ᱠᱮᱣᱚᱱᱡᱷᱚᱨ ᱠᱷᱚᱱ ᱛᱟᱭᱚᱢ ᱫᱚ ᱡᱤᱞᱤᱧ ᱜᱟᱹᱰᱤ ᱢᱮᱱᱫᱚ ᱴᱨᱮᱱ ᱛᱮ ᱱᱟᱦᱟᱜ ᱦᱮᱡ ᱮᱱᱟ᱾ ᱟᱨ ᱥᱟᱶᱛᱮ ᱟᱹᱰᱤ ᱢᱩᱥᱠᱤᱞ᱾ ᱡᱟᱦᱟᱸ ᱠᱚᱥᱴᱚ ᱠᱟᱛᱮ ᱤᱧ ᱦᱮᱡ ᱟᱠᱟᱱᱟ᱾ ᱢᱩᱥᱠᱤᱞ, ᱟᱹᱰᱤ ᱢᱩᱥᱠᱤᱞ ᱛᱮ ᱥᱮᱴᱮᱨ ᱟᱠᱟᱱᱟ᱾ ᱢᱩᱥᱠᱤᱞ ᱫᱚ ᱱᱚᱣᱟ ᱠᱷᱟᱹᱛᱤᱨ, ᱪᱟᱣᱞᱮ ᱟᱹᱜᱩ ᱛᱚᱨᱟᱭᱮᱫ ᱛᱟᱦᱮᱱᱟ 60 ᱠᱤᱞᱳ ᱜᱟᱱ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱᱟ ᱪᱟᱣᱞᱮ, ᱱᱚᱜᱼᱚᱭ ᱱᱚᱝᱠᱟ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱ ᱛᱟᱵᱚᱱᱟ᱾ ᱪᱟᱣᱞᱮ ᱱᱚᱜᱼᱚᱭ ᱱᱚᱝᱠᱟ ᱛᱟᱥᱮ ᱦᱩᱭ ᱟᱠᱟᱱᱟ, ᱛᱤᱠᱤ ᱦᱩᱲᱩ ᱞᱮᱠᱟ᱾ ᱢᱟᱱᱮ ᱵᱚᱥ ᱨᱮ ᱚᱱᱟ ᱠᱷᱟᱨᱟᱯ ᱮᱱ ᱠᱷᱟᱱ ᱚᱱᱟ ᱵᱚᱥ ᱨᱮᱜᱮ ᱛᱟᱦᱮᱱᱟ ᱪᱟᱣᱞᱮ, ᱩᱱᱟᱹᱜ ᱰᱷᱮᱨ ᱵᱟᱭ ᱟᱹᱜᱩ ᱫᱟᱲᱮᱭᱟᱫᱟ᱾ ᱱᱚᱜᱼᱚᱭ ᱱᱚᱝᱠᱟ ᱟᱫᱷᱟᱱ ᱫᱚ ᱜᱩᱢᱟᱹᱭᱮᱱᱟ᱾ ᱟᱨ ᱱᱚᱜᱼᱚᱭ ᱱᱚᱝᱠᱟ ᱛᱟᱵᱚᱱ ᱟᱹᱰᱤᱜᱟᱱ ᱡᱩᱲᱩ ᱠᱟᱛᱮᱱ ᱛᱟᱥᱮ ᱦᱩᱭ ᱟᱠᱟᱱᱟ᱾ ᱟᱫᱚ ᱱᱟᱦᱟᱜ ᱱᱚᱣᱟ ᱫᱚ ᱜᱩᱢᱟᱹ ᱟᱠᱟᱱ ᱨᱮᱦᱚᱸ ᱵᱚᱱ ᱫᱟᱠᱟᱭ ᱜᱮᱭᱟ ᱱᱟᱦᱟᱜ, ᱱᱟᱥᱮᱱᱟᱜ ᱨᱚᱦᱚᱲ ᱧᱚᱜ ᱞᱮᱱᱠᱷᱟᱱ᱾ ᱪᱤᱠᱟᱹᱛᱮ ᱱᱚᱣᱟ ᱫᱚ ᱟᱵᱚ ᱱᱤᱡᱮᱨ ᱪᱟᱥᱟᱜ ᱠᱟᱱᱟ, ᱵᱟᱵᱚᱱ ᱜᱤᱰᱤᱭᱟ᱾ ᱱᱟᱥᱮᱱᱟᱜ ᱦᱟᱣᱮᱫ ᱧᱚᱜ ᱞᱮᱱᱠᱷᱟᱱ ᱱᱟᱦᱟᱜ ᱵᱚᱱ ᱫᱟᱠᱟᱭᱟ᱾ ᱟᱨ ᱱᱚᱜᱼᱚᱭ ᱱᱚᱝᱠᱟ ᱛᱟᱵᱚᱱ ᱱᱤᱭᱟᱹ ᱵᱟᱨᱥᱤᱧ ᱟᱹᱰᱤ ᱡᱳᱨ ᱫᱟᱜ ᱡᱟᱹᱯᱩᱫᱮᱜᱼᱟᱭ᱾ ᱪᱮᱫ ᱞᱮᱠᱟᱢ ᱯᱷᱨᱟᱭ ᱦᱩᱭ ᱠᱮᱫ ᱠᱚᱣᱟ ᱪᱮ ᱵᱟᱝ? ᱦᱟᱱᱮ ᱜᱩᱸᱰᱟᱹᱭᱮᱫ ᱠᱚᱫᱚᱢ? ᱞᱟᱴᱷᱟᱜ ᱠᱟᱱᱟ ᱠᱚ, ᱟᱹᱰᱤ ᱰᱷᱮᱨ ᱠᱷᱟᱸᱡᱚ ᱠᱮᱫ ᱠᱚᱣᱟ᱾ ᱵᱮᱥ ᱚᱠᱟ, ᱵᱮᱥ ᱚᱠᱟ᱾ ᱱᱚᱜᱼᱚᱭ ᱱᱚᱝᱠᱟ ᱛᱟᱵᱚᱱ, ᱟᱨ ᱟᱹᱰᱤ ᱦᱚᱲ ᱯᱮ ᱠᱚᱢᱮᱱᱴ ᱮᱫ ᱛᱟᱦᱮᱱ, "ᱫᱟᱫᱟ, ᱵᱟᱸᱠᱵᱚᱲ ᱰᱮᱢ ᱧᱮᱞ ᱦᱤᱡᱩᱜ ᱢᱮ᱾" ᱟᱫᱚ ᱚᱱᱮ ᱱᱟᱦᱟᱜ ᱱᱟᱥᱮᱱᱟᱜ ᱦᱚᱲᱢᱚ ᱯᱨᱚᱵᱞᱮᱢ ᱤᱫᱤ ᱠᱟᱛᱮ ᱤᱧ ᱵᱟᱹᱧ ᱪᱟᱞᱟᱣ ᱫᱟᱲᱮ ᱠᱟᱣᱫᱟ᱾ ᱟᱨ ᱚᱱᱮ ᱚᱱᱠᱟ ᱦᱤᱥᱟᱹᱵ ᱛᱮ ᱥᱮᱴᱮᱨ ᱵᱟᱝ ᱦᱩᱭ ᱞᱮᱱᱟ᱾ ᱡᱟᱱᱛᱟᱲ ᱨᱮ, ᱡᱟᱱᱛᱟᱲ ᱨᱮ ᱥᱮᱱᱚᱜ᱾ ᱡᱟᱱᱛᱟᱲ ᱨᱮ ᱱᱟᱦᱟᱜ ᱯᱨᱳᱜᱨᱟᱢ ᱟᱠᱟᱱᱟ, ᱧᱟᱯᱟᱢ ᱟᱵᱚᱱ, ᱨᱚᱯᱚᱲᱟᱵᱚᱱ, ᱡᱟᱦᱟᱸ ᱛᱤᱱᱟᱹᱜ ᱱᱟᱦᱟᱜ ᱯᱷᱮᱱ ᱯᱷᱚᱞᱳᱣᱟᱨᱥ ᱠᱚ ᱢᱮᱱᱟᱜ ᱠᱚ ᱛᱟᱵᱚᱱᱟ᱾ ᱟᱨ ᱪᱮᱫ ᱞᱮᱠᱟ ᱠᱷᱚᱵᱚᱨ? ᱪᱷᱩᱴᱟᱹᱣ ᱠᱟᱹᱱᱟᱹᱧ ᱤᱥᱤᱱ ᱵᱟᱲᱟ᱾ ᱪᱷᱩᱴᱟᱹᱣ ᱟᱠᱟᱱᱟ ᱤᱥᱤᱱ ᱵᱟᱲᱟ᱾ ᱱᱚᱣᱟ ᱫᱚ ᱪᱮᱫ, ᱯᱮᱸᱭᱟᱡᱽ? ᱦᱮᱸ, ᱯᱮᱸᱭᱟᱡᱽ ᱠᱚ, ᱨᱟᱹᱥᱩᱱ ᱠᱚ, ᱟᱫᱟ ᱠᱚ, ᱯᱮᱸᱭᱟᱡᱽ ᱠᱚ, ᱨᱟᱹᱥᱩᱱ ᱠᱚ᱾ ᱱᱚᱣᱟ ᱱᱟᱦᱟᱜ ᱮ ᱨᱤᱫᱟ᱾ ᱨᱤᱫ ᱠᱟᱛᱮᱱ ᱟᱨ ᱡᱟᱦᱳᱢ ᱨᱤᱫ ᱵᱟᱲᱟᱭᱮᱫ ᱛᱮ ᱟᱢᱟᱜ ᱦᱚᱲᱢᱚ ᱠᱟᱹᱡ ᱯᱷᱤᱴᱱᱮᱥ ᱢᱮᱱᱟᱜᱼᱟ, ᱵᱟᱝᱠᱷᱟᱱ ᱫᱚ ᱱᱤᱛᱚᱝ ᱛᱮ ᱦᱩᱱᱟᱹᱝ ᱟᱨᱦᱚᱸ ᱪᱷᱩᱴᱠᱤ ᱠᱚ ᱟᱹᱜᱩ ᱜᱚᱫ ᱥᱟᱱᱟᱧᱟ ᱦᱩᱱᱟᱹᱝ᱾ ᱵᱩᱰᱷᱤ ᱠᱚ ᱤᱧ ᱪᱤᱧ ᱢᱚᱴᱟ ᱠᱚᱜᱼᱟ ᱦᱩᱱᱟᱹᱝ᱾ ᱦᱮᱸ? ᱦᱮᱸ? ᱚᱱᱟ ᱫᱚ ᱦᱩᱱᱟᱹᱝ ᱪᱮᱫ ᱮᱢ ᱪᱤᱠᱟ ᱠᱚᱣᱟ, ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱮᱠᱥᱟᱨᱥᱟᱭᱤᱡᱽ ᱟᱹᱰᱤ ᱡᱚᱨᱩᱨᱤ ᱜᱮᱭᱟ᱾ ᱟᱨ ᱱᱚᱣᱟ ᱥᱟᱥᱟᱝ ᱢᱚᱥᱞᱟ ᱠᱚᱫᱚ ᱨᱤᱫᱟᱜ ᱜᱮ ᱡᱚᱢ ᱫᱚᱨᱠᱟᱨᱟ᱾ ᱥᱤᱵᱤᱞ ᱦᱚᱸ ᱥᱤᱵᱤᱞᱟ, ᱥᱟᱶᱛᱮ ᱟᱢᱟᱜ ᱦᱚᱲᱢᱚ ᱦᱚᱸ ᱢᱤᱫᱴᱤᱡ ᱮᱠᱥᱟᱨᱥᱟᱭᱤᱡᱚᱜᱼᱟ, ᱵᱚᱰᱤ ᱢᱮᱱᱴᱮᱱᱮᱱᱥᱚᱜᱼᱟ᱾ ᱟᱨ ᱢᱟ ᱞᱟᱹᱭ ᱧᱚᱜ ᱟᱠᱚ ᱢᱮ, ᱞᱟᱹᱭ ᱧᱚᱜ ᱟᱢ ᱠᱷᱚᱵᱚᱨ᱾ ᱦᱮᱸ? ᱤᱥᱤᱱ ᱦᱩᱭ ᱞᱮᱜᱮ ᱥᱮ ᱤᱧ ᱢᱮᱱ ᱠᱟᱱᱟ᱾ ᱤᱥᱤᱱ ᱦᱩᱭ ᱠᱟᱛᱮ ᱮᱢ ᱠᱟᱛᱷᱟᱜᱼᱟ᱾ ᱦᱮᱸ᱾ ᱟᱨ ᱟᱹᱰᱤ ᱡᱳᱨᱮ ᱫᱟᱜ ᱡᱟᱹᱯᱩᱫᱮᱫ ᱛᱟᱵᱚᱱᱟ᱾ ᱟᱨ ᱱᱚᱛᱮ ᱫᱚ ᱩᱱᱠᱩ ᱵᱟᱹᱫᱽ ᱦᱟᱹᱠᱩ ᱫᱚ ᱵᱟᱠᱚ ᱧᱟᱢᱚᱜᱼᱟ᱾ ᱟᱵᱚ ᱥᱮᱫ ᱡᱟᱦᱟᱸ ᱞᱮᱠᱟ ᱱᱤᱭᱟᱹ ᱵᱟᱨᱥᱤᱧ ᱡᱟᱹᱯᱩᱫᱮᱫ ᱠᱷᱟᱱᱮ ᱩᱱᱠᱩ ᱠᱷᱩᱪᱨᱟᱹ ᱦᱟᱹᱠᱩ ᱠᱚ ᱧᱟᱢᱚᱜᱼᱟ, ᱯᱩᱴᱷᱤ, ᱵᱩᱢᱵᱩᱡ, ᱜᱮᱸᱫᱽᱨᱟᱝ, ᱰᱟᱹᱲᱠᱟᱹ, ᱞᱮᱸᱡᱽᱨᱟ, ᱜᱟᱹᱲᱟᱹᱭ, ᱩᱱᱠᱩ ᱦᱟᱹᱠᱩ ᱠᱚᱫᱚ ᱱᱚᱛᱮ ᱵᱟᱠᱚ ᱧᱟᱢᱚᱜᱼᱟ᱾ ᱟᱨ ᱟᱵᱚ ᱥᱮᱫ ᱫᱚᱠᱚ ᱧᱟᱢᱚᱜᱼᱟ᱾ ᱟᱫᱚ ᱩᱱᱠᱩ ᱜᱮ ᱦᱩᱱᱟᱹᱝ ᱤᱧ ᱟᱹᱜᱩ ᱠᱚᱣᱟ ᱢᱮᱱᱛᱮ ᱫᱚ᱾ ᱤᱧ ᱢᱟ ᱚᱲᱟᱜ ᱠᱷᱚᱱᱟᱜ ᱡᱚᱢ ᱠᱟᱛᱮ ᱤᱧ ᱦᱮᱡ ᱟᱠᱟᱱᱟ, ᱟᱢ ᱜᱮ ᱵᱟᱢ ᱡᱚᱢ ᱟᱠᱟᱫ ᱠᱚᱣᱟ᱾ ᱦᱮᱸ᱾ ᱤᱧ ᱦᱚᱸ ᱱᱟᱜ ᱡᱟᱱᱛᱷᱟᱲ ᱨᱤᱧ ᱪᱟᱞᱟᱜ ᱠᱷᱟᱱᱤᱧ ᱡᱚᱢ ᱠᱚᱣᱟ᱾ ᱤᱱᱟᱹ ᱛᱮᱫᱚ ᱵᱟᱠᱚ ᱧᱟᱢᱚᱜ ᱠᱷᱟᱱ᱾ ᱪᱮᱠᱟ ᱵᱟᱠᱚ ᱧᱟᱢᱚᱜᱼᱟ? ᱧᱟᱢᱚᱜ ᱜᱮᱭᱟ ᱠᱚ᱾ ᱩᱱᱠᱩ ᱵᱟᱹᱫᱽ ᱦᱟᱹᱠᱩ ᱫᱚ ᱛᱤᱱ ᱵᱷᱳᱨ ᱵᱟᱹᱫᱽ ᱨᱮ ᱫᱟᱜ ᱛᱟᱦᱮᱱᱟ, ᱩᱱ ᱵᱷᱳᱨ ᱫᱚᱠᱚ ᱛᱟᱦᱮᱱ ᱜᱮᱭᱟ ᱠᱚ᱾ ᱱᱤᱛᱚᱝ ᱫᱚ ᱛᱟᱵᱚᱱ ᱦᱟᱹᱠᱩ ᱩᱛᱩ ᱤᱥᱤᱱ ᱮᱱᱟ, ᱟᱨ ᱦᱟᱱᱟ ᱯᱟᱥᱴᱟ ᱨᱮᱫᱚ ᱤᱪᱟᱹᱜ ᱩᱛᱩ᱾ ᱤᱪᱟᱹᱜ ᱩᱛᱩ ᱦᱚᱸ᱾ ᱟᱨ ᱤᱥᱤᱱ ᱵᱟᱲᱟ ᱛᱮᱜᱮ ᱟᱹᱰᱤ ᱞᱮᱴ ᱮᱱᱟ᱾ ᱡᱚᱢ ᱟᱵᱚᱱ ᱱᱟᱦᱟᱜ᱾ ᱪᱮᱫ ᱮᱢ ᱢᱮᱱᱮᱫᱼᱟ? ᱡᱚᱢᱟᱵᱚᱱ ᱱᱟᱦᱟᱜ ᱱᱤᱛᱚᱝ᱾ ᱤᱥᱤᱱ ᱢᱟ ᱤᱥᱤᱱ ᱦᱩᱭᱱᱟ, ᱛᱚ ᱱᱟᱥᱮ ᱵᱚᱱ ᱨᱟᱲᱮᱡ ᱧᱚᱜ ᱦᱚᱪᱚᱣᱟᱜ ᱠᱟᱱᱟ, ᱞᱚᱞᱚ ᱞᱚᱞᱚ ᱦᱚᱸ ᱵᱟᱭ ᱡᱚᱢᱚᱜᱚᱜᱼᱟ᱾ ᱠᱟᱹᱡ ᱫᱮᱥᱤ ᱫᱷᱟᱨᱟ ᱩᱛᱩ ᱦᱩᱭ ᱟᱠᱟᱱᱟ, ᱵᱤᱥᱛᱤ ᱡᱷᱚᱲᱤᱭᱟ ᱧᱚᱜ᱾ ᱤᱱᱠᱟᱹ ᱫᱷᱟᱨᱟ ᱜᱮᱵᱚᱱ ᱵᱟᱰᱟᱭᱟ᱾ ᱢᱟᱪᱷᱮᱨ ᱡᱷᱳᱞ ᱛᱮᱦᱮᱧ ᱫᱚ ᱱᱟᱦᱟᱜ᱾ ᱡᱟᱹᱯᱩᱫ ᱡᱟᱹᱯᱩᱫ᱾ ᱡᱟᱹᱯᱩᱫ ᱡᱟᱹᱯᱩᱫ᱾ ᱟᱨ ᱪᱮᱫ ᱠᱚᱢ ᱞᱟᱹᱭᱮᱜᱼᱟ? ᱟᱪᱪᱷᱟ, ᱟᱞᱟᱝ ᱢᱟ ᱦᱮᱸ ᱩᱱᱟᱹᱜ ᱜᱟᱱ ᱵᱷᱤᱰᱤᱭᱳ ᱞᱟᱝ ᱵᱮᱱᱟᱣ ᱠᱮᱜᱼᱟ, ᱦᱮᱸ? ᱦᱮᱸ᱾ ᱢᱤᱫᱴᱤᱡ ᱵᱷᱤᱰᱤᱭᱳ ᱨᱮᱦᱚᱸ ᱮᱴᱟᱜ ᱡᱩᱨᱤ ᱯᱟᱹᱨᱤ ᱠᱚ ᱞᱟᱹᱜᱤᱫ ᱪᱮᱫ ᱞᱟᱹᱜᱤᱫ ᱜᱚ ᱜᱚ ᱵᱟᱞᱟᱝ ᱦᱚᱯᱚ ᱟᱠᱟᱱᱟ? ᱮᱴᱟᱜ ᱡᱩᱨᱤ ᱯᱟᱹᱨᱤ ᱠᱚ ᱞᱟᱹᱜᱤᱫ? ᱞᱟᱹᱜᱤᱫ ᱫᱚ ᱵᱟᱝᱟ, ᱩᱱᱠᱩ ᱞᱮᱠᱟ᱾ ᱚ, ᱩᱱᱠᱩ ᱞᱮᱠᱟᱢ ᱢᱮᱱᱮᱜᱼᱟ? ᱦᱳᱭ᱾ ᱪᱮᱫ ᱞᱟᱹᱜᱤᱫ ᱜᱚ ᱜᱚ ᱵᱟᱞᱟᱝ ᱦᱚᱯᱚ ᱟᱠᱟᱱᱟ? ᱟᱞᱟᱝᱟᱜ ᱫᱩᱞᱟᱹᱲ ᱥᱟᱹᱜᱟᱹᱭ ᱫᱚ ᱜᱚ, ᱪᱟᱸᱫᱚ ᱡᱚᱲᱟᱣ ᱢᱤᱞᱚᱱ ᱥᱟᱹᱜᱟᱹᱭ ᱥᱤᱠᱲᱤ ᱫᱚ ᱜᱚ, ᱦᱚᱲ ᱡᱚᱲᱟᱣ, ᱦᱚᱲ ᱦᱚᱵᱚᱨ ᱡᱚᱲ, ᱛᱩᱯᱩᱫ ᱥᱤᱢ ᱞᱮᱠᱟ ᱡᱚᱲᱟᱣᱮᱱ ᱫᱚ ᱜᱚ, ᱟᱢᱟᱜ ᱧᱩᱛᱩᱢ ᱢᱩᱪᱟᱹᱫ ᱨᱮᱫᱚ ᱜᱚ, ᱤᱧᱟᱜ ᱧᱩᱛᱩᱢ ᱮᱦᱚᱵ ᱨᱮᱦᱚᱸ ᱜᱚ, ᱟᱢ ᱫᱚ ᱜᱚ, ᱥᱤᱱ ᱜᱚ᱾ ᱟᱨ ᱤᱧ ᱫᱚ ᱜᱩᱞᱤᱭᱟᱹ᱾ ᱱᱚᱣᱟ ᱟᱹᱞᱤᱧᱟᱜ ᱧᱩᱛᱩᱢ ᱠᱚᱢᱵᱤᱱᱮᱥᱚᱱ ᱠᱟᱛᱮᱱ ᱜᱮ ᱱᱟᱦᱟᱜ ᱱᱚᱣᱟ ᱪᱮᱱᱮᱞ ᱧᱩᱛᱩᱢ ᱫᱚ᱾ ᱟᱨ ᱱᱚᱜᱼᱚᱭ ᱱᱚᱝᱠᱟ ᱛᱟᱵᱚᱱ᱾ ᱚᱱᱟ ᱠᱷᱟᱹᱛᱤᱨ ᱜᱚᱜᱚ ᱫᱚ ᱵᱟᱞᱟᱝ ᱦᱚᱯᱚ ᱟᱠᱟᱱᱟ᱾ ᱦᱮᱸ? ᱚᱱᱟ ᱠᱷᱟᱹᱛᱤᱨ ᱫᱚ ᱵᱟᱝ ᱜᱮ᱾ ᱟᱫᱚ ᱢᱟᱲᱟᱝ ᱢᱟ ᱱᱟᱦᱟᱜ ᱧᱩᱛᱩᱢ ᱨᱮ ᱢᱮᱱᱟᱜᱼᱟ, ᱪᱟᱸᱫᱚ ᱵᱚᱸᱜᱟ ᱚᱱᱠᱟ ᱜᱮ ᱡᱚᱲ ᱟᱠᱟᱫ ᱞᱟᱝᱟᱭ᱾ ᱟᱢ ᱦᱚᱸ ᱜᱚ, ᱤᱧ ᱦᱚᱸ ᱜᱚ, ᱟᱢᱟᱜ ᱧᱩᱛᱩᱢ ᱢᱩᱪᱟᱹᱫ ᱨᱮ ᱜᱚ, ᱵᱟᱝ, ᱦᱳᱭ, ᱜᱚ, ᱦᱚᱸ᱾ ᱤᱧᱟᱹᱜ ᱧᱩᱛᱩᱢ ᱮᱦᱚᱵ ᱨᱮ ᱜᱚ᱾ ᱟᱨ ᱱᱚᱣᱟ ᱥᱟᱹᱜᱟᱹᱭ ᱨᱮᱱᱟᱜ ᱫᱚ ᱟᱹᱰᱤ ᱜᱟᱱ ᱠᱟᱹᱦᱱᱤ ᱢᱮᱱᱟᱜᱼᱟ, ᱮᱴᱟᱜ ᱵᱷᱤᱰᱤᱭᱳ ᱨᱮᱱᱟᱜ ᱞᱤᱧ ᱞᱟᱹᱭᱟ, ᱤᱧ ᱦᱚᱧ ᱞᱟᱹᱭᱟ, ᱟᱡ ᱫᱚ ᱵᱟᱭ ᱞᱟᱹᱭ ᱫᱟᱲᱮᱭᱟᱜᱼᱟ᱾ ᱛᱚ ᱪᱮᱫᱟᱜ ᱟᱹᱞᱤᱧ ᱞᱤᱧ ᱧᱟᱯᱟᱢ ᱮᱱᱟ, ᱪᱮᱫ ᱞᱟᱹᱜᱤᱫ? ᱛᱚ ᱱᱚᱣᱟ ᱨᱮᱱᱟᱜ ᱱᱟᱦᱟᱜ ᱤᱧ ᱞᱟᱹᱭᱟᱹᱧ ᱛᱟᱵᱚᱱ ᱱᱟᱦᱟᱜ᱾ ᱟᱹᱰᱤ ᱠᱚᱴᱨᱟᱢ ᱰᱟᱭᱞᱚᱜ ᱠᱮᱫ ᱫᱚ᱾ ᱱᱤᱛᱚᱝ ᱫᱚᱧ ᱢᱟᱱᱟᱣ ᱩᱛᱟᱹᱨᱟᱫ ᱢᱮᱭᱟ, ᱚᱱᱚᱞᱤᱭᱟᱹ ᱠᱟᱱ ᱜᱮᱭᱟᱢ᱾ ᱱᱟᱥᱮ ᱫᱷᱟᱨᱟ ᱚᱠᱟ ᱠᱚᱨᱮ ᱛᱟᱵᱚᱱ ᱱᱟᱦᱟᱜ ᱵᱟᱭ ᱜᱟᱱ ᱟᱠᱟᱱᱟ, ᱚᱱᱟ ᱫᱚ ᱛᱨᱩᱴᱤ ᱥᱚᱝᱥᱳᱫᱷᱚᱱ ᱧᱚᱜ ᱠᱟᱜ ᱯᱮ᱾ ᱟᱨ ᱱᱚᱜᱼᱚᱭ ᱱᱚᱝᱠᱟ ᱛᱟᱵᱚᱱ ᱪᱟᱹᱞᱩ ᱟᱠᱟᱱᱟ᱾ ᱤᱥᱤᱱ ᱦᱩᱭᱩᱜ ᱠᱟᱱᱟ ᱠᱚ ᱱᱟᱦᱟᱜ᱾ ᱦᱳᱭ᱾ ᱤᱥᱤᱱ ᱞᱮᱱᱠᱷᱟᱱ᱾ ᱤᱥᱤᱱ ᱞᱮᱱᱠᱷᱟᱱ ᱱᱟᱦᱟᱜ ᱡᱚᱢ ᱦᱩᱭᱩᱜᱼᱟ᱾ ᱡᱚᱢ ᱦᱩᱭᱩᱜᱼᱟ᱾ ᱟᱨ ᱛᱮᱦᱮᱧᱟᱜ ᱢᱳᱥᱚᱢ ᱱᱟᱥᱮ ᱫᱟᱜ ᱠᱚᱫᱚᱭ ᱯᱷᱟᱫᱟ ᱧᱚᱜ ᱟᱠᱟᱜᱼᱟ᱾ ᱮᱱᱟᱝ ᱥᱮᱛᱟᱜ ᱫᱚ ᱥᱚᱠᱛᱚ ᱜᱮ ᱧᱩᱨ ᱠᱮᱜᱼᱟᱭ᱾ ᱮᱱᱟᱝ ᱥᱮᱛᱟᱜ ᱫᱚ ᱥᱚᱠᱛᱚᱭ ᱧᱩᱨ ᱠᱮᱜᱼᱟ᱾ ᱵᱟᱞᱠᱚᱱᱤ ᱠᱚᱨᱮ ᱞᱩᱜᱽᱲᱤ ᱠᱚ ᱥᱟᱯᱷᱟ ᱞᱮ ᱛᱟᱦᱮᱱ, ᱚᱱᱟ ᱠᱚ ᱚᱫᱟ ᱪᱟᱵᱟ ᱟᱠᱟᱜᱼᱟᱭ ᱥᱚᱨᱚᱥ᱾ ᱦᱮᱸ᱾ ᱱᱤᱛᱚᱜ ᱫᱚ ᱦᱟᱭᱮᱫ ᱧᱚᱜᱚᱜ ᱠᱟᱱᱟ ᱱᱟᱦᱟᱜ, ᱤᱱᱠᱟᱹ ᱛᱮᱨᱮᱧ ᱛᱮᱨᱮᱧ, ᱥᱤᱛᱩᱝ ᱩᱛᱟᱹᱨ ᱫᱚ ᱵᱟᱝᱟ, ᱱᱟᱥᱮ ᱱᱟᱥᱮ ᱫᱷᱟᱨᱟ ᱛᱮᱨᱮᱧ ᱟᱠᱟᱭ᱾ ᱦᱳᱭ᱾ ᱥᱤᱛᱩᱝ ᱮᱜᱼᱟ ᱥᱮ ᱵᱟᱝᱟ? ᱟᱨ ᱱᱚᱣᱟ ᱱᱚᱝᱠᱟ ᱛᱟᱵᱚᱱ, ᱟᱨ ᱛᱮᱦᱮᱧ ᱠᱷᱚᱱ ᱫᱚ ᱱᱟᱦᱟᱜ ᱡᱚᱛᱚ ᱫᱤᱱ ᱜᱮ ᱵᱷᱤᱰᱤᱭᱳ ᱦᱤᱡᱩᱜᱼᱟ᱾ ᱤᱧᱟᱹᱜ ᱦᱚᱸ ᱱᱟᱦᱟᱜ ᱠᱤᱪᱷᱤ ᱜᱟᱱ ᱨᱚᱲ ᱟᱲᱟᱝ ᱯᱮ ᱟᱸᱡᱚᱢ ᱧᱚᱜᱟ ᱱᱟᱦᱟᱜ ᱛᱟᱵᱚᱱ, ᱡᱩᱫᱤ ᱱᱟᱦᱟᱜ ᱥᱚᱢᱚᱭᱚᱜ ᱠᱷᱟᱱᱤᱧ᱾ ᱱᱚᱝᱠᱟ ᱜᱮ ᱥᱟᱯᱳᱨᱴ ᱮᱢᱚᱜ ᱯᱮ ᱛᱟᱵᱚᱱ᱾ ᱥᱟᱯᱳᱨᱴ ᱮᱢᱚᱜ ᱯᱮ ᱛᱟᱵᱚᱱ᱾ ᱟᱨ ᱚᱠᱚᱭ ᱪᱚᱝ ᱡᱚᱛᱚ ᱵᱷᱤᱰᱤᱭᱳ ᱨᱮᱜᱮ ᱢᱤᱢᱤᱫ ᱦᱚᱲ ᱢᱤᱫᱴᱤᱡ ᱪᱤᱱᱦᱟᱹᱯ ᱦᱚᱲ ᱜᱮ ᱰᱤᱥᱞᱟᱭᱤᱠ ᱧᱚᱜ ᱠᱟᱜ ᱠᱟᱱᱟ, ᱢᱟᱱᱮ ᱰᱤᱥᱞᱟᱭᱤᱠ ᱠᱟᱜ ᱠᱟᱱᱟ ᱢᱤᱫ ᱦᱚᱲ᱾ ᱩᱱᱤ ᱫᱚ ᱪᱤᱱᱦᱟᱹ ᱦᱚᱲ ᱠᱟᱱ ᱜᱮᱭᱟᱭ᱾ ᱟᱨ ᱡᱟᱦᱳ ᱩᱱᱤ ᱦᱚᱸ ᱵᱷᱤᱰᱤᱭᱳᱭ ᱧᱮᱞᱮᱜᱼᱟ᱾ ᱚᱱᱠᱟ ᱫᱚ ᱟᱨ ᱦᱩᱭᱩᱜ ᱜᱮᱭᱟ᱾ ᱦᱳᱭ, ᱵᱟᱭ ᱠᱩᱥᱤᱭᱟᱜ ᱠᱟᱱᱛᱮ ᱯᱟᱞᱮᱱ ᱢᱟᱱᱮ ᱰᱤᱥᱞᱟᱭᱤᱠ ᱠᱟᱜ ᱠᱟᱱᱟᱭ ᱢᱤᱫ ᱦᱚᱲ ᱜᱮ ᱡᱚᱛᱚ ᱵᱷᱤᱰᱤᱭᱳ ᱨᱮ᱾ ᱟᱨ ᱩᱱᱤ ᱫᱚ ᱱᱟᱦᱟᱜ ᱵᱚᱱ ᱴᱷᱤᱠᱟᱹ ᱟᱠᱟᱫᱮ ᱜᱮᱭᱟ᱾ ᱡᱟᱦᱳ ᱵᱷᱤᱰᱤᱭᱳ ᱧᱮᱞᱮᱜᱼᱟ, ᱚᱱᱟᱜᱮ ᱢᱟᱨᱟᱝ ᱠᱟᱛᱷᱟ᱾ ᱟᱨ ᱟᱹᱞᱤᱧ ᱢᱟ ᱱᱟᱦᱟᱜ ᱨᱮᱜᱩᱞᱟᱨ ᱵᱞᱚᱜ ᱢᱟᱞᱤᱧ ᱵᱟᱝ ᱠᱟᱱᱟ, ᱴᱟᱭᱤᱢ ᱠᱚ ᱧᱟᱢᱚᱜ ᱠᱟᱱ ᱠᱷᱟᱱ ᱱᱟᱦᱟᱜ ᱵᱮᱱᱟᱣ ᱦᱩᱭᱩᱜ ᱠᱟᱱᱟ, ᱟᱨ ᱵᱟᱝᱠᱷᱟᱱ ᱢᱟ ᱱᱟᱦᱟᱜ ᱵᱟᱝ ᱜᱮ᱾ ᱟᱨ ᱱᱚᱜᱼᱚᱭ ᱱᱚᱝᱠᱟ ᱛᱟᱵᱚᱱ ᱟᱯᱮ ᱠᱚᱣᱟᱜ ᱥᱟᱯᱳᱨᱴ ᱟᱹᱞᱤᱧ ᱛᱚᱸᱜᱮ ᱨᱮ ᱛᱟᱦᱮᱸ ᱠᱚᱜ ᱢᱟ᱾ ᱟᱨ ᱚᱠᱚᱭ ᱠᱚ ᱛᱟᱵᱚᱱ ᱵᱷᱤᱰᱤᱭᱳ ᱨᱮᱯᱮ ᱱᱟᱣᱟ ᱜᱮᱭᱟ ᱛᱟᱵᱚᱱ ᱦᱟᱸᱜ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ ᱟᱨ ᱞᱟᱭᱤᱠ ᱥᱮᱭᱟᱨ ᱧᱚᱜ ᱠᱟᱜ ᱯᱮ ᱛᱟᱵᱚᱱ, ᱥᱟᱯᱳᱨᱴ ᱮᱢᱚᱜ ᱯᱮ᱾ ᱟᱨ ᱡᱟᱦᱟᱸᱭ ᱠᱚ ᱱᱟᱜ ᱵᱟᱯᱮ ᱠᱩᱥᱤᱭᱟᱜ ᱠᱟᱱ ᱠᱷᱟᱱ ᱩᱱᱤ ᱦᱚᱲ ᱞᱮᱠᱟ ᱜᱮ ᱱᱟᱜ ᱟᱱᱞᱟᱭᱤᱠ ᱧᱚᱜ ᱠᱟᱜ ᱯᱮ᱾ ᱚᱱᱟ ᱫᱚ ᱱᱟᱜ ᱥᱟᱹᱜᱩᱱ ᱫᱟᱨᱟᱢ ᱜᱮᱭᱟ᱾ ᱠᱩᱥᱤ ᱵᱟᱝ ᱠᱩᱥᱤ ᱢᱟ ᱱᱟᱜ ᱟᱯᱮᱭᱟᱜ ᱢᱟᱫᱽᱫᱷᱚᱢ ᱛᱮᱜᱮ ᱱᱟᱦᱟᱜ ᱞᱤᱧ ᱵᱟᱲᱟᱭ ᱫᱟᱲᱮᱭᱟᱜᱼᱟ᱾ ᱠᱤᱱᱛᱩ ᱩᱱᱤ ᱫᱚ ᱡᱚᱛᱚ ᱵᱷᱤᱰᱤᱭᱳ ᱨᱮᱜᱮ, ᱩᱱᱤ ᱮᱠᱞᱟ ᱥᱤᱝᱜᱮᱞ, ᱡᱚᱛᱚ ᱵᱷᱤᱰᱤᱭᱳ ᱨᱮᱜᱮ ᱰᱤᱥᱞᱟᱭᱤᱠ ᱠᱟᱜ ᱠᱟᱱᱟᱭ ᱛᱟᱵᱚᱱ᱾ ᱪᱤᱱᱦᱟᱹᱯ ᱦᱚᱲ ᱠᱟᱱ ᱜᱮᱭᱟᱭ᱾ ᱟᱫᱚ ᱪᱮᱫ ᱮᱢ ᱢᱮᱛᱟᱭᱟ? ᱪᱟᱸᱫᱚ ᱵᱚᱸᱜᱟ ᱩᱱᱤ ᱦᱚᱸ ᱱᱟᱯᱟᱭ ᱨᱮ ᱫᱚᱦᱚ ᱠᱟᱭ ᱢᱟᱭ᱾ ᱟᱹᱞᱤᱧᱟᱜ, ᱢᱟᱱᱮ ᱟᱹᱞᱤᱧ ᱵᱷᱤᱰᱤᱭᱳ ᱵᱮᱱᱟᱣ ᱨᱮᱱᱟᱜ ᱟᱨᱦᱚᱸ ᱠᱟᱹᱡ ᱫᱟᱲᱮ ᱮᱢᱟᱞᱤᱧ ᱢᱟᱭ ᱩᱱᱤᱭᱟᱜ ᱰᱤᱥᱞᱟᱭᱤᱠ ᱧᱮᱞᱛᱮ᱾ ᱚᱱᱟᱜᱮ ᱪᱟᱸᱫᱚ ᱵᱚᱸᱜᱟ ᱴᱷᱮᱱ ᱱᱮᱦᱚᱨ ᱛᱟᱦᱮᱱ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱡᱤᱞᱤᱧᱚᱜ ᱠᱟᱱ ᱛᱟᱵᱚᱱᱟ, ᱱᱚᱰᱮ ᱜᱮᱞᱤᱧ ᱛᱷᱩᱠᱩᱢ ᱫᱚᱦᱚ ᱠᱟᱜ ᱠᱟᱱᱟ᱾ ᱥᱟᱱᱟᱢ ᱠᱚᱜᱮ ᱟᱯᱮ ᱠᱚ ᱡᱚᱦᱟᱨ᱾ ᱡᱚᱦᱟᱨ᱾